ᱛᱮᱦᱮᱧ ᱟᱨᱚ ᱟᱯᱮ ᱠᱚ ᱥᱟᱢᱟᱝ ᱨᱮ ᱢᱤᱫ ᱚᱱᱚᱬᱦᱮ ᱟᱹᱜᱩ ᱠᱟᱛᱮᱧ ᱦᱮᱡ ᱟᱠᱟᱱᱟ᱾ ᱤᱧ ᱜᱮ ᱥᱚᱯᱚᱱ ᱠᱩᱢᱟᱨ ᱠᱤᱥᱠᱩ, ᱥᱟᱹᱨᱤ ᱠᱩᱠᱢᱩ ᱠᱤᱥᱠᱩ᱾ ᱚᱱᱚᱬᱦᱮ ᱨᱮᱱᱟᱜ ᱧᱩᱛᱩᱢ ᱫᱚ ᱡᱚᱥᱚᱞ᱾ ᱟᱨᱡᱟᱣ ᱢᱮ ᱡᱚᱥᱚᱞ, ᱥᱮᱬᱟᱭ ᱢᱮ ᱠᱚᱣᱥᱚᱞ, ᱚᱠᱟ ᱚᱠᱛᱮ ᱚᱠᱟ ᱵᱚ ᱮᱨ, ᱚᱠᱟ ᱚᱠᱛᱮ ᱚᱠᱟ ᱵᱚ ᱤᱨ᱾ ᱚᱠᱛᱚ ᱡᱟᱹᱱᱤ ᱚᱰᱚᱠ ᱞᱮᱠᱷᱟᱱ ᱵᱮᱥᱤ ᱜᱚᱱᱚᱝ ᱧᱟᱢᱚᱜ ᱟᱱ᱾ ᱦᱩᱲᱩ ᱜᱮᱛᱚ ᱵᱟᱨ ᱯᱮ ᱡᱚᱦᱚᱜ ᱪᱟᱥᱚᱜ, ᱛᱩᱲᱤ ᱛᱤᱞᱢᱤᱧ ᱛᱟᱭᱚᱢ ᱢᱟᱲᱟᱝ ᱮᱨᱚᱜ᱾ ᱟᱨᱦᱚᱸ ᱦᱮᱱᱟᱜ ᱴᱤᱥᱤ, ᱪᱟᱥᱟᱢ ᱡᱩᱫᱤ ᱪᱟᱹᱥᱤ, ᱟᱲᱟᱜ ᱥᱟᱠᱟᱢ, ᱡᱚᱫᱟ ᱡᱚᱥᱚᱞ, ᱡᱷᱚᱛᱚ ᱜᱮ ᱠᱟᱱ ᱟᱥᱚᱞ ᱟᱥᱚᱞ᱾ ᱠᱮᱸᱫᱟ ᱠᱚᱨᱚᱞᱟ, ᱵᱮᱸᱜᱟᱲ ᱱᱮᱢᱟᱱ, ᱟᱨᱦᱚᱸ ᱢᱮᱱᱟᱜ ᱮᱢᱟᱱ ᱮᱢᱟᱱ᱾ ᱯᱚᱴᱚᱞ ᱯᱤᱯᱷᱟᱹ, ᱦᱚᱛᱚᱫ ᱠᱚᱸᱰᱷᱟ, ᱟᱞᱚᱢ ᱜᱤᱰᱤ ᱠᱟᱜᱼᱟ ᱞᱮᱣᱰᱟ, ᱡᱚᱥᱚᱞ ᱨᱮᱫᱚ ᱦᱮᱱᱟᱜ ᱡᱤᱞ ᱵᱟᱧᱪᱟᱣ ᱨᱮᱱᱟᱜ᱾ ᱡᱚᱥᱚᱞ ᱫᱚᱵᱚᱱ ᱪᱟᱥ ᱜᱮ, ᱡᱚᱢ ᱵᱟᱧᱪᱟᱣᱟᱱ ᱚᱱᱟᱜᱮ᱾ ᱠᱷᱮᱛ ᱵᱚᱱ ᱥᱟᱡᱟᱣ ᱦᱟᱹᱨᱭᱟᱹᱲ ᱦᱩᱞ, ᱪᱟᱥ ᱛᱮ ᱫᱤᱥᱚᱢ ᱵᱚᱱ ᱯᱷᱩᱨᱜᱟᱹᱞ᱾ ᱡᱚᱦᱟᱨ᱾